12 ᱯᱷᱩᱴᱤ ᱵᱩᱞᱮᱴ ᱦᱚᱸ ᱱᱚᱣᱟ ᱛᱮᱞᱮ ᱪᱟᱜ ᱞᱟᱹᱜᱤᱫ, ᱦᱮᱸ ᱥᱮ᱾ ᱡᱚᱦᱟᱨ ᱜᱮ ᱥᱟᱱᱟᱢ ᱠᱚᱜᱮ ᱥᱟᱶᱛᱟ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱛᱮᱦᱮᱧ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱨ ᱪᱮᱫᱟᱜ ᱥᱮ ᱡᱟᱣ ᱞᱮᱠᱟ ᱜᱮ ᱦᱟᱸᱜ ᱱᱮᱛᱟᱨ ᱱᱟᱣᱟ ᱱᱟᱣᱟ ᱦᱟᱸᱜ ᱵᱞᱚᱜ ᱟᱨᱚ ᱥᱴᱟᱨᱴ ᱦᱩᱭᱩᱜ ᱠᱟᱱᱟ, ᱦᱮᱸ ᱥᱮ᱾ ᱟᱹᱰᱤ ᱫᱤᱱ ᱜᱮ ᱦᱟᱸᱜ ᱵᱚᱱᱫᱚ ᱦᱩᱭ ᱞᱮᱱᱟ, ᱪᱮᱱᱮᱞ ᱠᱚ ᱦᱟᱸᱜ ᱰᱟᱣᱩᱱ ᱟᱠᱟᱱ ᱛᱟᱵᱚᱱᱟ, ᱦᱮᱸ ᱥᱮ᱾ ᱟᱨ ᱛᱮᱦᱮᱧ ᱫᱚ ᱦᱟᱸᱜ ᱱᱚᱜᱼᱚᱭ ᱱᱚᱣᱟ ᱥᱠᱮᱴᱤᱝ ᱵᱩᱴ ᱛᱮ ᱦᱟᱸᱜ ᱵᱟᱹᱨᱩ ᱜᱷᱩᱴᱩ ᱧᱮᱞ ᱪᱟᱞᱟᱣ ᱦᱩᱭᱩᱜᱼᱟ᱾ ᱱᱚᱜᱼᱚᱭ ᱡᱟᱦᱟᱸ ᱦᱤᱡᱩᱜ ᱠᱟᱱᱟ, ᱦᱮᱸ ᱥᱮ, ᱱᱚᱣᱟ ᱵᱟᱹᱨᱩ ᱜᱷᱩᱴᱩ ᱫᱚ ᱦᱟᱸᱜ ᱟᱞᱮ ᱥᱩᱨ ᱨᱮᱜᱮ ᱦᱩᱭᱩᱜᱼᱟ᱾ ᱟᱨ ᱡᱟᱦᱟᱸ ᱫᱚᱠᱚ ᱢᱮᱛᱟᱜ ᱠᱟᱱᱟ ᱢᱚᱦᱟᱢᱤᱞᱚᱱ ᱢᱮᱞᱟ, ᱦᱮᱸ ᱥᱮ᱾ ᱟᱨ ᱴᱷᱤᱠ ᱜᱮᱭᱟ ᱦᱟᱸᱜ, ᱥᱟᱱᱟᱢ ᱠᱚᱜᱮ ᱱᱮᱣᱛᱟ ᱛᱟᱦᱮᱱ ᱠᱟᱱᱟ ᱦᱟᱸᱜ᱾ ᱪᱮᱫ ᱤᱧ ᱞᱟᱹᱭᱟ? ᱪᱮᱫ ᱤᱧ ᱞᱟᱹᱭᱟ? ᱦᱮᱸ? ᱪᱮᱫ ᱜᱟᱹᱰᱤᱢ ᱪᱟᱹᱞᱩᱭ ᱞᱟᱹᱜᱤᱫ? ᱪᱟᱠᱟ ᱵᱩᱴ᱾ ᱪᱟᱠᱟ ᱵᱩᱴ? ᱦᱟᱥᱟ ᱦᱟᱥᱟ ᱪᱮᱫ ᱠᱟᱱᱟ? ᱦᱮᱸ? ᱳ, ᱢᱟ ᱟᱬᱜᱚᱭ ᱛᱟᱢ ᱥᱮ ᱵᱟᱝ? ᱧᱮᱞ ᱯᱮ ᱵᱚᱭᱦᱟ ᱠᱚ, ᱪᱮᱫ ᱞᱮᱠᱟ ᱱᱤᱛᱚᱜ ᱪᱟᱹᱞᱩᱜ ᱠᱟᱱᱟ ᱦᱟᱸᱜ, ᱪᱮᱫ ᱞᱮᱠᱟ ᱞᱟᱜᱟ ᱫᱟᱲᱮᱭᱟᱜ ᱠᱟᱱᱟ ᱦᱟᱸᱜ, ᱦᱮᱸ ᱥᱮ? ᱱᱟᱣᱟ ᱯᱨᱮᱠᱴᱤᱥ ᱪᱟᱞᱟᱜ ᱠᱟᱱᱟ ᱦᱟᱸᱜ, ᱦᱮᱸ ᱥᱮ? ᱢᱟ ᱟᱬᱜᱚᱭ ᱢᱮ, ᱟᱬᱜᱚᱭ ᱢᱮ᱾ ᱟᱨ ᱱᱤᱛᱚᱜ ᱯᱩᱨᱟᱹ ᱯᱮ ᱧᱮᱞ ᱧᱟᱢ ᱮᱫᱟ, ᱦᱮᱸ ᱥᱮ, ᱪᱮᱫ ᱞᱮᱠᱟ ᱦᱟᱸᱜ ᱪᱟᱹᱞᱩ ᱫᱟᱲᱮᱭᱟᱜ ᱠᱟᱱᱟ᱾ ᱵᱟᱹᱨᱩ ᱜᱷᱩᱴᱩᱢ ᱪᱟᱞᱟᱜᱼᱟ ᱱᱚᱣᱟ ᱛᱮ? ᱵᱟᱹᱨᱩ ᱜᱷᱩᱴᱩ ᱫᱩᱞᱟᱹᱲᱮᱢ ᱪᱟᱞᱟᱜᱼᱟ? ᱯᱩᱨᱟ᱾ ᱚ, ᱫᱚᱠᱟᱱ ᱦᱚᱸ ᱪᱟᱞᱟᱣ ᱞᱮᱱᱟᱭ, ᱟᱫᱟ ᱠᱤᱨᱤᱧ᱾ ᱟᱫᱟ᱾ ᱟᱫᱟ ᱠᱤᱨᱤᱧ, ᱵᱟᱹᱨᱩ ᱜᱷᱩᱴᱩ ᱦᱚᱸ ᱫᱩᱞᱟᱹᱲ ᱪᱟᱞᱟᱣ ᱦᱩᱭᱩᱜᱼᱟ ᱚᱱᱟᱛᱮ ᱥᱟᱹᱲᱤ ᱦᱚᱵᱚᱨ ᱠᱟᱛᱮ᱾ ᱟᱨ ᱟᱲᱮ ᱡᱩᱫᱤᱢ ᱧᱟᱢᱟ? ᱟᱲᱮ ᱧᱟᱢ ᱠᱷᱟᱱ ᱪᱤᱠᱟᱹ ᱫᱚᱱ ᱯᱟᱨᱚᱢ? ᱫᱚᱱ ᱯᱟᱨᱚᱢᱟ? ᱦᱮᱸ᱾ ᱛᱟᱵᱮᱨ ᱠᱟᱛᱮᱢ ᱵᱩᱡᱩᱨᱚᱜᱼᱟ᱾ ᱛᱟᱵᱮᱨ᱾ 10 ᱴᱟᱠᱟ ᱨᱮᱱᱟᱜ ᱟᱫᱟ ᱠᱤᱨᱤᱧ ᱪᱟᱞᱟᱣ ᱞᱮᱱᱟ ᱱᱚᱣᱟ ᱛᱮ, ᱦᱮᱸ ᱥᱮ᱾ ᱟᱨ ᱵᱟᱹᱨᱩ ᱜᱷᱩᱴᱩ ᱫᱩᱞᱟᱹᱲ ᱦᱚᱸ ᱱᱚᱣᱟ ᱛᱮᱞᱮ ᱪᱟᱜ ᱞᱟᱹᱜᱤᱫ, ᱦᱮᱸ ᱥᱮ᱾ ᱴᱷᱤᱠ ᱜᱮᱭᱟ᱾ ᱟᱨ ᱱᱚᱣᱟ ᱫᱚ ᱱᱟᱣᱟ ᱱᱟᱣᱟ ᱪᱟᱹᱞᱩ ᱦᱟᱸᱜ ᱥᱮᱬᱟ ᱦᱩᱭᱩᱜ ᱠᱟᱱᱟ, ᱱᱤᱛᱚᱜ ᱯᱨᱮᱠᱴᱤᱥ ᱪᱟᱞᱟᱜ ᱠᱟᱱᱟ, ᱦᱮᱸ ᱥᱮ᱾ ᱟᱨ ᱤᱧᱟᱹᱜ ᱫᱟᱨᱟᱭ ᱛᱮᱫᱚ ᱵᱟᱝ ᱜᱟᱱᱚᱜ ᱠᱟᱱᱟ᱾